ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱤᱦᱤᱧ ᱫᱚ ᱟᱞᱮ ᱥᱮᱱᱮ ᱫᱟᱜ ᱠᱮᱜᱼᱟ ᱟᱨ ᱟᱹᱰᱤ ᱵᱮᱥ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱛᱤᱦᱤᱧ ᱫᱚ ᱟᱹᱰᱤ ᱠᱷᱟᱥ ᱫᱤᱱ ᱠᱟᱱᱟ, ᱟᱹᱰᱤ ᱱᱟᱯᱟᱭ ᱫᱤᱱ ᱠᱟᱱᱟ, ᱡᱟᱦᱟᱸ ᱫᱚ ᱟᱵᱚ ᱵᱚᱱ ᱵᱟᱰᱟᱭ ᱜᱮᱭᱟ, ᱛᱤᱦᱤᱧ ᱫᱚ 10 ᱡᱩᱞᱟᱭ 2024 ᱠᱟᱱᱟ᱾ ᱟᱨ ᱛᱤᱦᱤᱧᱟᱜ ᱢᱟᱦᱟ ᱫᱚ ᱥᱟᱹᱜᱩᱱ ᱢᱟᱦᱟ ᱠᱟᱱᱟ᱾ ᱟᱨ ᱛᱤᱦᱤᱧᱟᱜ ᱫᱤᱱ ᱨᱮ ᱟᱹᱰᱤ ᱵᱮᱥ ᱟᱹᱭᱠᱟᱹᱜ ᱠᱟᱱᱟ ᱟᱨ ᱯᱷᱮᱱᱴᱟᱥᱴᱤᱠ ᱜᱮ ᱟᱹᱭᱠᱟᱹᱜ ᱠᱟᱱᱟ᱾ ᱱᱚᱣᱟ ᱠᱚᱨᱮ ᱯᱮ ᱧᱮᱞᱟ, ᱱᱚᱣᱟ ᱠᱚᱨᱮ ᱦᱚᱸ ᱮᱠᱫᱚᱢ ᱫᱟᱜ ᱨᱮᱜᱩᱞᱟᱨ ᱞᱮᱠᱟᱜᱮ ᱱᱚᱝᱠᱟ ᱴᱟᱭᱤᱢ ᱴᱟᱭᱤᱢ ᱨᱮ ᱫᱟᱜ ᱮᱫ ᱠᱟᱱᱛᱮ, ᱱᱚᱣᱟ ᱠᱚᱨᱮ ᱦᱚᱸ ᱦᱟᱹᱨᱭᱟᱹᱲ ᱜᱷᱟᱥ ᱠᱚ ᱮᱠᱫᱚᱢ ᱡᱟᱱᱟᱢ ᱪᱟᱵᱟᱣ ᱠᱟᱱᱟ ᱟᱨ ᱦᱟᱹᱨᱭᱟᱹᱲ ᱜᱮ ᱧᱮᱞᱚᱜ ᱠᱟᱱᱟ, ᱢᱚᱡᱽ ᱜᱮ᱾ ᱟᱨ ᱪᱮᱫᱟᱜ ᱥᱮ ᱱᱤᱛᱚᱜ ᱫᱚ ᱪᱟᱥᱵᱟᱥ ᱫᱤᱱ ᱠᱟᱱᱟ, ᱚᱱᱟ ᱤᱭᱟᱹᱛᱮ ᱫᱟᱜ ᱦᱚᱸ ᱵᱷᱟᱞᱮ ᱜᱮ ᱫᱟᱜ ᱮᱫ ᱠᱟᱱᱟ᱾ ᱢᱮᱱᱠᱷᱟᱱ ᱪᱮᱫ ᱯᱮ ᱢᱮᱱᱟ, ᱥᱮ ᱦᱤᱥᱟᱹᱵ ᱦᱚᱸ ᱚᱱᱠᱟ ᱵᱟᱭ ᱫᱟᱜ ᱮᱫ ᱠᱟᱱᱟ, ᱡᱟᱦᱟᱸ ᱫᱚ ᱱᱤᱛᱚᱜ ᱪᱟᱥᱵᱟᱥ ᱨᱮ ᱦᱚᱲ ᱠᱚ ᱫᱷᱩᱨᱟᱹᱣ ᱠᱚᱜ᱾ ᱡᱮᱨᱚᱠᱚᱢ ᱟᱵᱚ ᱵᱚᱱ ᱵᱟᱲᱟᱭ ᱜᱮᱭᱟ, ᱱᱚᱣᱟ ᱡᱩᱞᱟᱭ ᱢᱮᱦᱱᱟ ᱨᱮ ᱦᱚᱲ ᱠᱚ ᱪᱟᱥᱵᱟᱥᱟ ᱟᱨ ᱡᱩᱞᱟᱭ ᱟᱜᱚᱥᱴ ᱨᱮ᱾ ᱟᱨ ᱢᱟᱱᱮ ᱱᱤᱛ ᱛᱮᱫᱚ ᱚᱱᱟ 10 ᱡᱩᱞᱟᱭ ᱡᱟᱦᱟᱸ ᱦᱩᱭᱩᱜ ᱠᱟᱱᱟ, ᱥᱮ ᱱᱤᱛ ᱛᱮᱫᱚ ᱥᱮ ᱡᱩᱞᱟᱭ ᱞᱟᱥᱴ ᱛᱮ ᱨᱚᱦᱚᱭ ᱨᱮᱱᱟᱜ ᱟᱹᱰᱤ ᱦᱚᱲ ᱠᱚ ᱪᱷᱩᱴᱟᱹᱣ ᱠᱚᱜᱼᱟ᱾ ᱟᱨ ᱢᱮᱱᱠᱷᱟᱱ ᱱᱤᱛᱚᱜ ᱦᱚᱸ ᱢᱟᱱᱮ ᱪᱷᱩᱴᱟᱹᱣ ᱨᱮᱠᱚ ᱛᱟᱦᱮᱸ ᱠᱚᱜᱼᱟ᱾ ᱟᱫᱚ ᱢᱮᱱᱠᱷᱟᱱ ᱥᱮ ᱦᱤᱥᱟᱹᱵ ᱫᱟᱜ ᱵᱟᱭ ᱫᱟᱜ ᱮᱫᱟ ᱡᱮ, ᱟᱨ ᱵᱟᱝᱠᱷᱟᱱ ᱱᱚᱣᱟ ᱠᱚ ᱠᱷᱮᱛ ᱠᱚᱫᱚ ᱢᱟᱱᱮ ᱠᱷᱟᱹᱞᱤ ᱫᱚ ᱵᱟᱝ ᱛᱟᱦᱮᱸ ᱠᱚᱜᱼᱟ, ᱮᱠᱫᱚᱢ ᱵᱮᱥ ᱟᱨ ᱱᱟᱯᱟᱭ ᱜᱮ ᱛᱟᱦᱮᱸ ᱠᱚᱜᱼᱟ᱾ ᱟᱨ ᱱᱤᱛ ᱛᱮ ᱥᱤ ᱠᱮᱭᱟ ᱠᱚ ᱱᱚᱣᱟ ᱠᱚᱨᱮ, ᱟᱨ ᱢᱟᱱᱮ ᱦᱩᱲᱩ ᱨᱚᱦᱚᱭ ᱨᱮᱱᱟᱜ ᱠᱚ ᱮᱛᱚᱦᱚᱵ ᱠᱚᱜᱼᱟ᱾ ᱟᱨ ᱯᱟᱞᱮ ᱡᱩᱞᱟᱭ ᱛᱮ, ᱵᱟᱝᱠᱷᱟᱱ 10 ᱟᱜᱚᱥᱴ ᱛᱮ ᱦᱚᱛᱮ ᱦᱚᱛᱮ ᱯᱟᱞᱮ ᱥᱟᱢᱴᱟᱜᱼᱟ, ᱢᱟᱱᱮ ᱥᱟᱹᱛ ᱪᱟᱵᱟᱜᱼᱟ ᱡᱚᱛᱚ᱾ ᱟᱫᱚ ᱱᱤᱛᱚᱜ ᱫᱤᱱ ᱢᱮᱱᱟᱜ ᱜᱮᱭᱟ, ᱦᱩᱭ ᱫᱟᱲᱮᱭᱟᱜᱼᱟ ᱯᱟᱥᱮᱡ ᱞᱟᱥᱴ ᱡᱩᱞᱟᱭ ᱥᱮᱫ, ᱞᱟᱥᱴ ᱡᱩᱞᱟᱭ ᱛᱤᱭᱳᱜ ᱛᱤᱭᱳᱜ ᱛᱮ, ᱟᱨ ᱱᱚᱛᱮ ᱟᱜᱚᱥᱴ ᱨᱮ ᱡᱩᱫᱤ ᱵᱷᱟᱞᱤ ᱢᱟᱪᱷᱟᱭ ᱫᱟᱜ ᱞᱮᱠᱷᱟᱡ, ᱛᱚᱵᱮ ᱛᱚ ᱪᱟᱥᱵᱟᱥ ᱵᱷᱟᱞᱮ ᱦᱩᱭᱩᱜᱼᱟ᱾ ᱟᱨ ᱟᱹᱰᱤ ᱱᱟᱯᱟᱭ, ᱟᱹᱰᱤ ᱵᱮᱥ᱾ ᱟᱪᱪᱷᱟ, ᱵᱚᱱ ᱧᱮᱞ ᱜᱮᱭᱟ ᱚᱱᱟ ᱫᱚ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱫᱚ ᱯᱚᱭᱥᱟ ᱨᱮᱱᱟᱜ ᱠᱟᱱᱟ, ᱟᱨ ᱚᱱᱟ ᱫᱚ ᱯᱷᱤᱭᱩᱪᱟᱨ ᱨᱮᱱᱟᱜ ᱠᱟᱱᱟ᱾ ᱚᱱᱟ ᱫᱚ ᱚᱠᱚᱭ ᱵᱟᱲᱟᱭᱟ ᱡᱮ ᱢᱮᱱᱛᱮ ᱪᱮᱫ ᱞᱮᱠᱟᱭ ᱫᱟᱜᱟ ᱥᱮ ᱵᱟᱭ ᱫᱟᱜᱟ, ᱪᱟᱥᱵᱟᱥ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱱᱮᱠᱥᱴ ᱨᱮᱱᱟᱜ ᱠᱟᱛᱷᱟ ᱠᱟᱱᱟ᱾ ᱛᱚ ᱴᱷᱤᱠ ᱜᱮᱭᱟ, ᱛᱚ ᱟᱨ ᱡᱟᱹᱥᱛᱤ ᱵᱟᱹᱧ ᱞᱟᱹᱭᱟ, ᱚᱱᱟ ᱠᱚ ᱵᱟᱨᱮᱛᱮ ᱵᱟᱹᱧ ᱪᱟᱨᱪᱟᱭᱟ᱾ ᱢᱮᱱᱠᱷᱟᱱ ᱛᱮᱦᱮᱧᱟᱜ ᱢᱳᱥᱚᱢ ᱤᱱᱟᱹᱜ ᱵᱮᱥ, ᱟᱹᱰᱤ ᱱᱟᱯᱟᱭ ᱢᱮᱱᱟᱜᱼᱟ, ᱡᱟᱦᱟᱸ ᱫᱚ ᱟᱵᱚ ᱵᱚᱱ ᱧᱮᱞ ᱫᱟᱲᱮᱭᱟᱜᱼᱟ᱾ ᱟᱨ ᱟᱨ ᱪᱮᱫ ᱤᱧ ᱢᱮᱱᱟ, ᱟᱨ ᱜᱟᱛᱮ ᱠᱚ, ᱡᱟᱹᱥᱛᱤ ᱚᱱᱟ ᱢᱟ ᱱᱤᱛᱚᱜ ᱢᱟ ᱵᱟᱹᱧ ᱞᱟᱹᱭ, ᱟᱨ ᱡᱟ ᱦᱩᱭᱱᱟ ᱞᱟᱹᱭ ᱠᱮᱜᱼᱟᱹᱧ ᱪᱟᱥᱵᱟᱥ ᱨᱮᱱᱟᱜ᱾ ᱮᱠᱷᱚᱱᱳ ᱱᱤᱛᱚᱜ ᱫᱤᱱ ᱢᱮᱱᱟᱜ ᱜᱮᱭᱟ᱾ ᱟᱨ ᱪᱮᱫ ᱤᱧ ᱞᱟᱹᱭᱟ, ᱟᱨ ᱟᱵᱚ, ᱴᱷᱤᱠ ᱜᱮᱭᱟ, ᱟᱨ ᱱᱚᱛᱮ ᱫᱟᱨᱮ ᱠᱚᱧ ᱩᱫᱩᱜ ᱵᱚᱱᱟ ᱱᱚᱛᱮ᱾ ᱟᱨ ᱛᱮᱦᱮᱧ ᱯᱮ ᱧᱮᱞᱟ, ᱱᱚᱣᱟ ᱩᱵ ᱦᱚᱸ ᱵᱟᱹᱧ ᱱᱟᱹᱠᱤᱡ ᱟᱠᱟᱱᱟ, ᱛᱷᱚᱲᱟ ᱨᱟᱯ ᱨᱟᱯᱟ ᱜᱮ ᱧᱮᱞᱚᱜ ᱠᱟᱱ ᱛᱤᱧᱟᱹ᱾ ᱱᱚᱛᱮ ᱫᱟᱨᱮ ᱯᱮ ᱧᱮᱞᱟ, ᱛᱟᱞᱮ ᱫᱟᱨᱮ ᱠᱚ ᱢᱮᱱᱟᱜᱼᱟ᱾ ᱟᱨ ᱪᱮᱫ ᱤᱧ ᱞᱟᱹᱭᱟ, ᱟᱪᱪᱷᱟ ᱴᱷᱤᱠ ᱜᱮᱭᱟ, ᱟᱹᱰᱤ ᱫᱤᱱ ᱠᱷᱚᱡ ᱤᱧ ᱛᱷᱚᱲᱟ ᱥᱤᱝᱜᱤᱝ ᱯᱨᱮᱠᱴᱤᱥ ᱵᱷᱤᱰᱤᱭᱳ ᱵᱟᱝ ᱦᱩᱭ ᱠᱟᱱᱟ, ᱛᱚ ᱪᱟᱦᱟᱛᱮᱫ ᱠᱟᱹᱱᱟᱹᱧ ᱛᱷᱚᱲᱟ ᱜᱟᱱ ᱥᱮᱨᱮᱧ ᱠᱟᱛᱮᱧ ᱟᱸᱡᱚᱢ ᱯᱮ ᱠᱷᱟᱡ ᱡᱩᱛ ᱠᱚᱜᱼᱟ᱾ ᱴᱷᱤᱠ ᱜᱮ, 1 ᱢᱤᱱᱤᱴ, ᱴᱷᱤᱠ ᱜᱮ᱾ ᱟᱨ ᱟᱹᱰᱤ ᱫᱤᱱ ᱠᱷᱚᱡ ᱥᱤᱝᱜᱤᱝ ᱯᱨᱮᱠᱴᱤᱥ ᱵᱷᱤᱰᱤᱭᱳ ᱵᱟᱝ ᱦᱩᱭ ᱠᱟᱱᱟ, ᱛᱚ ᱠᱤᱪᱷᱩ ᱤᱧ ᱥᱤᱝᱜᱤᱝ ᱯᱨᱮᱠᱴᱤᱥ ᱨᱮᱱᱟᱜ ᱤᱧ ᱪᱟᱦᱟᱛ ᱫᱟ᱾ ᱛᱚ ᱱᱚᱣᱟ ᱥᱮᱨᱮᱧ ᱟᱸᱡᱚᱢ ᱛᱟᱵᱚᱱ ᱯᱮ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱵᱚᱱᱫᱚᱭᱟ, ᱴᱷᱤᱠ ᱜᱮᱭᱟ᱾ ᱟᱭ ᱢᱤᱱ, ᱱᱚᱰᱮ ᱜᱮᱵᱚᱱ ᱢᱩᱪᱟᱹᱫ ᱦᱟᱹᱯᱤᱠᱟ᱾ ᱟᱨ ᱱᱮᱠᱥᱴ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱱᱤᱛᱚᱜ ᱫᱚ ᱦᱟᱸᱜ ᱦᱩᱭ ᱫᱟᱲᱮᱭᱟᱜᱼᱟ ᱴᱟᱭᱤᱢ ᱛᱷᱚᱲᱟ ᱛᱷᱚᱲᱟᱧ ᱧᱟᱢᱮᱫ ᱠᱟᱱ ᱜᱮᱭᱟ, ᱟᱨ ᱟᱹᱰᱤ ᱵᱮᱥ ᱜᱤᱧ ᱵᱩᱡᱷᱟᱹᱣᱮᱫ ᱠᱟᱱᱟ᱾ ᱱᱤᱛᱚᱜ ᱵᱷᱤᱰᱤᱭᱳ ᱵᱮᱱᱟᱣ ᱛᱮᱦᱚᱸ ᱢᱚᱱᱮ ᱞᱟᱜᱟᱜ ᱠᱟᱱᱟ᱾ ᱠᱤᱪᱷᱩ ᱫᱤᱱ ᱫᱚ ᱤᱧ ᱦᱟᱱᱟ ᱱᱟᱣᱟ ᱠᱟᱹᱢᱤ ᱨᱮ ᱵᱤᱡᱤᱧ ᱛᱟᱦᱮᱸ ᱞᱮᱱᱟ, ᱟᱫᱚ ᱵᱷᱤᱰᱤᱭᱳ ᱵᱮᱱᱟᱣ ᱨᱮᱱᱟᱜ ᱦᱚᱸ ᱴᱟᱭᱤᱢ ᱵᱟᱝ ᱧᱟᱢᱚᱜ ᱠᱟᱱ ᱛᱟᱦᱮᱱᱟ᱾ ᱟᱨ ᱡᱟᱦᱟᱸ ᱛᱤᱱᱟᱹᱜ ᱨᱮᱜᱩᱞᱟᱨᱤᱧ ᱩᱫᱩᱜ ᱟᱫ ᱯᱮ 30 ᱡᱩᱱ ᱵᱟᱠᱷᱨᱟ ᱛᱮ, ᱦᱩᱞ ᱢᱟᱦᱟ ᱵᱟᱠᱷᱨᱟ ᱛᱮ, ᱚᱱᱟ ᱫᱚ ᱩᱱ ᱦᱤᱞᱳᱜ ᱥᱩᱴᱤᱝ ᱦᱩᱭ ᱞᱮᱱᱟ, ᱡᱟ ᱵᱷᱚᱜᱽᱱᱟᱰᱤ ᱨᱮ ᱟᱞᱮ ᱞᱮ ᱪᱟᱞᱟᱣ ᱞᱮᱱᱟ᱾ ᱟᱨ ᱧᱮᱞ ᱵᱟᱲᱟ ᱠᱮᱫ ᱜᱮᱭᱟ ᱯᱮ ᱪᱮᱫ ᱞᱮᱠᱟ ᱢᱮᱱᱟᱜᱼᱟ ᱵᱷᱤᱰᱤᱭᱳ, ᱪᱮᱫ ᱞᱮᱠᱟ ᱫᱚ ᱵᱟᱝ᱾ ᱟᱨ ᱡᱟᱹᱱᱤᱡ ᱠᱷᱟᱱ ᱯᱮ ᱠᱩᱥᱤᱭᱟᱜ ᱠᱟᱱᱟ, ᱟᱨ ᱠᱩᱥᱤᱭᱟᱜ ᱠᱟᱱᱛᱮ ᱟᱹᱰᱤ ᱟᱹᱰᱤ ᱥᱟᱨᱦᱟᱣ ᱯᱮᱭᱟ ᱡᱟᱦᱟᱸᱭ ᱠᱚᱯᱮ ᱧᱮᱞᱮᱫ ᱠᱟᱱᱟ ᱚᱱᱟ ᱵᱷᱤᱰᱤᱭᱳ᱾ ᱟᱨ ᱛᱮᱦᱮᱧᱟᱜ ᱵᱷᱤᱰᱤᱭᱳ ᱦᱚᱸ ᱟᱹᱰᱤ ᱨᱟᱹᱥᱠᱟᱹ ᱥᱟᱞᱟᱜ ᱤᱧ ᱵᱮᱱᱟᱣᱮᱫ ᱠᱟᱱᱟ, ᱟᱹᱰᱤ ᱢᱚᱥᱛᱤ ᱢᱟᱡᱟ ᱨᱮ ᱢᱤᱱᱟᱹᱧᱟ ᱛᱮᱦᱮᱧ ᱦᱚᱸ᱾ ᱟᱨ ᱴᱷᱤᱠ ᱜᱮᱭᱟ, ᱱᱤᱝᱠᱟ ᱜᱮ ᱟᱨ ᱧᱮᱞ ᱤᱫᱤ ᱛᱟᱵᱚᱱ ᱯᱮ᱾ ᱟᱨ ᱛᱷᱚᱲᱟ ᱜᱟᱱ ᱤᱧᱟᱹᱜ ᱥᱤᱝᱜᱤᱝ ᱯᱨᱮᱠᱴᱤᱥ ᱵᱷᱤᱰᱤᱭᱳ ᱟᱸᱡᱚᱢ ᱞᱟᱜᱟᱭ ᱯᱮ᱾ ᱛᱮᱦᱮᱧᱟᱜ ᱪᱮᱫ ᱞᱮᱠᱟ ᱥᱮᱨᱮᱧ ᱟᱨ ᱪᱮᱫ ᱞᱮᱠᱟ ᱟᱹᱰᱤ ᱫᱤᱱ ᱠᱷᱚᱡ ᱤᱧ ᱢᱟᱱᱮ ᱥᱴᱚᱯ ᱠᱟᱜ ᱟᱹᱧ ᱛᱚ ᱥᱮᱨᱮᱧ, ᱢᱟᱱᱮ ᱴᱟᱭᱤᱢ ᱜᱮ ᱵᱟᱹᱧ ᱧᱟᱢᱮᱫ ᱠᱟᱱᱟ᱾ ᱟᱫᱚ ᱪᱮᱫ ᱤᱧ ᱪᱤᱠᱟᱹᱭᱟ? ᱴᱟᱭᱤᱢ ᱵᱟᱝ ᱧᱟᱢ ᱠᱷᱟᱹᱛᱤᱨ ᱛᱮ ᱵᱷᱤᱰᱤᱭᱳ ᱦᱚᱸ ᱵᱟᱝ ᱵᱮᱱᱟᱣ ᱦᱩᱭᱩᱜ ᱠᱟᱱᱟ ᱥᱮᱨᱚᱠᱚᱢ, ᱟᱨ ᱥᱤᱝᱜᱤᱝ ᱯᱨᱮᱠᱴᱤᱥ ᱦᱚᱸ ᱛᱷᱚᱲᱟ ᱰᱟᱣᱩᱱ ᱧᱚᱜ ᱠᱟᱱᱟ᱾ ᱛᱚ ᱴᱷᱤᱠ ᱜᱮᱭᱟ, ᱮᱵᱟᱨᱮ ᱪᱟᱦᱟᱛᱮᱫ ᱠᱟᱹᱱᱟᱹᱧ ᱠᱚᱱᱴᱤᱱᱤᱭᱩᱧ ᱫᱚᱦᱚᱭᱟ, ᱟᱨ ᱵᱷᱤᱰᱤᱭᱳ ᱦᱚᱸ ᱧᱮᱞ ᱤᱫᱤ ᱛᱟᱵᱚᱱ ᱯᱮ᱾ ᱟᱨ ᱟᱯᱮ ᱯᱮ ᱧᱮᱞᱟ, ᱟᱯᱮ ᱯᱮ ᱨᱮᱥᱯᱚᱱᱥ ᱯᱮ ᱮᱢᱚᱜᱼᱟ ᱱᱚᱣᱟ ᱵᱷᱤᱰᱤᱭᱳ ᱨᱮ, ᱛᱚ ᱛᱷᱚᱲᱟ ᱢᱚᱱᱮ ᱠᱤᱪᱷᱩ ᱞᱟᱜᱟᱜᱼᱟ᱾ ᱟᱨ ᱵᱟᱯᱮ ᱧᱮᱞ ᱨᱮᱦᱚᱸ, ᱧᱮᱞ ᱯᱮ, ᱢᱤᱫᱴᱮᱡ ᱡᱤᱱᱤᱥ ᱠᱟᱱᱟ, ᱡᱮ ᱢᱮᱱᱛᱮ ᱠᱚ ᱢᱮᱱᱟ, "हार मत मानना, मैदान को छोड़ के मत जाना।" ᱡᱟᱦᱟᱸ ᱞᱟᱹᱜᱤᱫ ᱮᱢ ᱯᱷᱮᱰ ᱟᱠᱟᱱᱟ, ᱚᱱᱟ ᱞᱟᱹᱜᱤᱫ ᱫᱚ ᱟᱢ ᱫᱚ ᱠᱩᱨᱩᱢᱩᱴᱩᱭ ᱢᱮ, ᱪᱟᱦᱮ ᱥᱟᱠᱥᱮᱥ ᱮᱢ ᱧᱟᱢ ᱵᱟᱢ ᱧᱟᱢ, ᱥᱟᱠᱥᱮᱥ ᱥᱮ ᱮᱱᱛᱮ ᱚᱱᱟ ᱨᱮ ᱯᱚᱨᱤᱬᱟᱢ ᱡᱟᱦᱟᱸᱢ ᱢᱮᱱᱟ, ᱢᱮᱱᱟᱢ ᱯᱚᱨᱤᱬᱟᱢ, ᱨᱮᱡᱟᱞᱴ᱾ तो रिजल्ट को मत देखो, रिजल्ट क्या आए, फेल आए, पास आए, वो चीज़ मत देखो। किसी चीज़ में भी ᱨᱮᱡᱟᱞᱴ ᱨᱮᱱᱟᱜ ᱪᱤᱱᱛᱟᱹ ᱟᱞᱚᱢ ᱫᱚᱦᱚᱭᱟ᱾ ᱟᱜᱟᱨ ᱡᱟᱦᱟᱸᱭ ᱦᱚᱲ ᱡᱩᱫᱤ ᱨᱮᱡᱟᱞᱴ ᱨᱮᱱᱟᱜ ᱪᱤᱱᱛᱟᱹᱭ ᱫᱚᱦᱚᱭᱮᱫᱟ, ᱡᱮ ᱢᱮᱱᱛᱮ ᱩᱱᱤ ᱠᱟᱹᱢᱤ ᱵᱟᱭ ᱠᱟᱹᱢᱤ ᱟᱠᱟᱫᱼᱟ ᱟᱨ ᱞᱟᱦᱟ ᱨᱮᱱᱟᱜ ᱦᱩᱫᱤᱥ ᱠᱟᱜᱼᱟ, ᱯᱷᱤᱭᱩᱪᱟᱨ ᱨᱮᱱᱟᱜ ᱚᱱᱟ ᱨᱮᱡᱟᱞᱴ ᱵᱟᱨᱮᱛᱮ, ᱯᱟᱥᱮᱡ ᱤᱧ ᱯᱷᱮᱞᱚᱜ ᱜᱮᱭᱟ, ᱯᱟᱥᱮᱡ ᱤᱧ ᱯᱟᱥᱚᱜ ᱜᱮᱭᱟ, ᱯᱟᱥᱮᱡ ᱤᱧ ᱫᱚ ᱯᱷᱮᱞ ᱜᱤᱧ ᱛᱟᱦᱮᱱᱟ, ᱱᱚᱝᱠᱟ ᱡᱩᱫᱤ ᱩᱱᱤ ᱞᱟᱦᱟ ᱨᱮᱜᱮ ᱟᱭᱟᱜ ᱢᱟᱱᱮ ᱨᱮᱡᱟᱞᱴ ᱮ ᱡᱟᱹᱨᱤᱭᱮᱫ ᱠᱟᱱᱟ ᱢᱚᱱᱮ ᱨᱮ, ᱚᱱᱛᱚᱨ ᱨᱮ, ᱟᱡ ᱱᱤᱡᱮ ᱛᱮ, ᱛᱚ ᱨᱮᱡᱟᱞᱴ ᱨᱮᱫᱚ ᱟᱞᱚᱢ ᱡᱟᱹᱨᱤᱭᱟ ᱡᱮ ᱪᱮᱫ ᱦᱩᱭᱩᱜᱼᱟ, ᱟᱢ ᱫᱚ ᱠᱟᱹᱢᱤ ᱢᱮ, ᱨᱮᱡᱟᱞᱴ ᱫᱚ ᱟᱡ ᱛᱮᱜᱮ ᱧᱮᱞᱚᱜᱼᱟ᱾ ᱨᱮᱡᱟᱞᱴ ᱨᱮ ᱟᱡ ᱛᱮᱜᱮ ᱧᱮᱞᱚᱜᱼᱟ, ᱚᱴᱳᱢᱮᱴᱤᱠ ᱟᱡ ᱛᱮᱜᱮ ᱧᱮᱞᱚᱜᱼᱟ᱾ ᱡᱟᱦᱟᱱᱟᱜ ᱜᱮᱢ ᱪᱤᱠᱟᱹᱭ, ᱢᱚᱡᱽ ᱮᱢ ᱪᱤᱠᱟᱹᱭᱟ ᱛᱚ ᱢᱚᱡᱽ ᱨᱮᱡᱟᱞᱴ ᱮᱢ ᱧᱟᱢᱟ, ᱵᱟᱹᱲᱤᱡ ᱮᱢ ᱪᱤᱠᱟᱹᱭᱟ ᱛᱚ ᱵᱟᱹᱲᱤᱡ ᱨᱮᱡᱟᱞᱴ ᱮᱢ ᱧᱟᱢᱟ᱾ ᱟᱨ ᱡᱩᱫᱤ ᱡᱟᱦᱟᱱᱟᱜ ᱪᱤᱠᱟ ᱜᱮ ᱵᱟᱢ ᱪᱤᱠᱟᱹᱭᱟ ᱛᱚ ᱚᱱᱟ ᱨᱮᱱᱟᱜ ᱦᱚᱸ ᱨᱮᱡᱟᱞᱴ ᱮᱢ ᱧᱟᱢᱟ, ᱚᱱᱞᱤ ᱞᱚᱥ, ᱚᱱᱞᱤ ᱡᱤᱨᱳ ᱜᱮᱢ ᱧᱟᱢᱟ᱾ ᱟᱜᱟᱨ ᱡᱩᱫᱤᱢ ᱪᱤᱠᱟᱹᱣ ᱠᱟᱜᱼᱟ ᱛᱚ ᱠᱩᱪ ᱨᱮᱡᱟᱞᱴ ᱮᱢ ᱧᱟᱢᱟ, 1%, 2%᱾ ᱟᱨ ᱡᱩᱫᱤ ᱚᱱᱟ ᱠᱷᱚᱡ ᱵᱮᱦᱛᱚᱨᱮᱢ ᱪᱤᱠᱟᱹᱣ ᱠᱟᱜ ᱛᱚ ᱚᱱᱟ ᱠᱷᱚᱡ ᱵᱮᱦᱛᱚᱨ ᱨᱮᱡᱟᱞᱴ ᱮᱢ ᱧᱟᱢᱟ᱾ ᱟᱜᱟᱨ ᱡᱩᱫᱤ ᱵᱟᱢ ᱪᱤᱠᱟᱹᱣ ᱠᱟᱜ ᱪᱮᱫ ᱜᱮ ᱛᱚ ᱵᱩᱡᱽ ᱠᱟᱢ ᱥᱩᱱᱭᱚ ᱜᱮᱢ ᱧᱟᱢᱟ᱾ ᱛᱚ ᱚᱱᱟ ᱦᱤᱥᱟᱹᱵ ᱵᱚᱞᱮ ᱡᱟᱦᱟᱱᱟᱜ ᱜᱮᱢ ᱪᱤᱠᱟᱹ, ᱡᱟᱦᱟᱱᱟᱜ ᱜᱮ, ᱚᱱᱟ ᱨᱮᱡᱟᱞᱴ ᱫᱚ ᱟᱡ ᱛᱮᱜᱮ ᱦᱤᱡᱩᱜᱼᱟ ᱟᱨ ᱚᱴᱳᱢᱮᱴᱤᱠ ᱦᱤᱡᱩᱜᱼᱟ᱾ ᱛᱚ ᱜᱟᱛᱮ ᱠᱚ, ᱚᱱᱠᱟ ᱜᱮ ᱤᱧ ᱦᱚᱸ ᱱᱚᱜᱼᱚᱭ ᱵᱷᱤᱰᱤᱭᱳᱧ ᱵᱮᱱᱟᱣ ᱛᱮᱜᱮᱧ ᱛᱟᱦᱮᱱ ᱠᱟᱱᱟ, ᱤᱭᱩᱴᱩᱵᱽ ᱪᱮᱱᱮᱞ ᱨᱮ ᱟᱯᱞᱳᱰ ᱛᱮᱜᱮᱧ ᱛᱟᱦᱮᱱ ᱠᱟᱱᱟ᱾ ᱨᱮᱡᱟᱞᱴ ᱤᱧ ᱵᱟᱹᱧ ᱧᱮᱞᱮᱫ ᱠᱟᱱᱟ ᱡᱮ ᱢᱮᱱᱛᱮ ᱪᱮᱫ ᱦᱩᱭᱩᱜᱼᱟ ᱵᱟᱝ ᱦᱩᱭᱩᱜᱼᱟ, ᱪᱚᱞᱛᱤᱜᱼᱟ ᱵᱟᱝ ᱪᱚᱞᱛᱤᱜᱼᱟ, ᱵᱷᱤᱰᱤᱭᱳ ᱠᱚ ᱦᱚᱲ ᱠᱚ ᱧᱮᱞᱟ ᱵᱟᱠᱚ ᱧᱮᱞᱟ, ᱚᱱᱟ ᱥᱮ ᱢᱚᱛᱞᱚᱵ ᱫᱚ ᱵᱟᱝ ᱠᱟᱱᱟ᱾ ᱢᱮᱱᱠᱷᱟᱱ ᱟᱢ ᱫᱚ ᱟᱢᱟᱜ ᱯᱷᱮᱥ ᱵᱷᱮᱞᱤᱭᱩ ᱫᱚᱦᱚᱭ ᱛᱟᱢ ᱡᱮ ᱢᱮᱱᱛᱮ ᱟᱢ ᱪᱮᱫ ᱮᱢ ᱪᱤᱠᱟᱹᱭᱮᱫᱟ, ᱪᱮᱫ ᱵᱟᱢ ᱪᱤᱠᱟᱹᱭᱮᱫᱟ ᱟᱢᱟᱜ ᱵᱞᱚᱜᱥ ᱵᱷᱤᱰᱤᱭᱳ ᱨᱮ, ᱟᱨ ᱥᱟᱶᱛᱮ ᱟᱢᱟᱜ ᱢᱚᱱᱮ ᱤᱪᱪᱷᱟ ᱪᱮᱫ ᱢᱮᱱᱟᱜ ᱛᱟᱢᱟ, ᱟᱢᱟᱜ ᱞᱚᱠᱥ ᱪᱮᱫ ᱢᱮᱱᱟᱜ ᱛᱟᱢᱟ, ᱟᱢᱟᱜ ᱞᱚᱠᱥ ᱡᱟᱦᱟᱸ ᱮᱢ ᱢᱮᱱᱟᱜᱼᱟ, ᱚᱱᱟ ᱟᱢ ᱪᱮᱫ ᱮᱢ ᱪᱤᱠᱟᱹᱭᱮᱫ ᱠᱟᱱᱟ᱾ ᱛᱚ ᱚᱱᱟ ᱯᱟᱸᱡᱟ ᱨᱮᱜᱮ ᱛᱟᱦᱮᱱ ᱢᱮ, ᱱᱟ ᱠᱤ ᱟᱢ ᱚᱱᱟ ᱢᱚᱭᱫᱟᱱ ᱡᱟᱦᱟᱸ ᱠᱟᱱᱟ ᱚᱱᱟ ᱵᱟᱹᱜᱤ ᱠᱟᱛᱮ᱾ ᱛᱚ ᱱᱚᱣᱟ ᱫᱚ ᱤᱧᱟᱹᱜ ᱢᱚᱱᱮ ᱨᱮᱱᱟᱜ ᱠᱟᱛᱷᱟᱧ ᱞᱟᱹᱭᱟᱫ ᱯᱮᱭᱟ, ᱢᱚᱱᱮ ᱨᱮᱱᱟᱜ ᱠᱟᱛᱷᱟ ᱠᱟᱱ ᱛᱤᱧᱟᱹ᱾ ᱟᱨ ᱪᱮᱫ ᱞᱮᱠᱟ ᱯᱮ ᱵᱩᱡᱷᱟᱹᱣ ᱠᱮᱭᱟ ᱤᱧᱟᱹᱜ ᱢᱚᱱᱮ ᱨᱮᱱᱟᱜ ᱠᱟᱛᱷᱟ, ᱱᱚᱣᱟ ᱫᱚ ᱤᱧᱟᱹᱜ ᱫᱤᱞ ᱥᱮ ᱟᱯᱮᱧ ᱞᱟᱹᱭᱟᱫ ᱯᱮᱭᱟ ᱡᱮ ᱢᱮᱱᱛᱮ ᱨᱮᱡᱟᱞᱴ ᱠᱚ ᱢᱚᱛ ᱫᱮᱠᱷᱳ, ᱟᱨ ᱵᱟᱝᱠᱷᱟᱱ ᱟᱯᱮ ᱦᱚᱸᱯᱮ ᱵᱟᱲᱟᱭ ᱜᱮᱭᱟ ᱡᱮ ᱢᱮᱱᱛᱮ ᱨᱮᱡᱟᱞᱴ ᱢᱚᱛ ᱫᱮᱠᱷᱳ, ᱚᱱᱟ ᱫᱚ ᱯᱟᱥᱮᱡ ᱟᱯᱮ ᱦᱚᱸ ᱯᱟᱲᱦᱟᱣ ᱛᱮᱦᱚᱸ ᱯᱮ ᱧᱟᱢ ᱠᱟᱜ ᱜᱮᱭᱟ, ᱟᱨ ᱵᱟᱝᱠᱷᱟᱱ ᱟᱯᱮ ᱟᱸᱡᱚᱢ ᱛᱮᱦᱚᱸ ᱯᱮ ᱧᱟᱢ ᱠᱟᱜ ᱜᱮᱭᱟ ᱥᱮ ᱯᱮ ᱵᱩᱡᱽ ᱠᱟᱜ ᱜᱮᱭᱟ, ᱯᱮ ᱵᱟᱰᱟᱭ ᱜᱮᱭᱟ᱾ ᱢᱮᱱᱠᱷᱟᱱ ᱤᱧᱟᱹᱜ ᱛᱚᱨᱚᱯ ᱥᱮᱫ ᱠᱷᱚᱱ ᱤᱧᱤᱧ ᱞᱟᱹᱭᱟᱫ ᱯᱮᱭᱟ ᱵᱷᱟᱹᱭ, ᱮᱵᱟᱨᱮ ᱟᱯᱮᱭᱟᱜ ᱡᱩᱫᱤ ᱢᱟᱭᱤᱱᱰ ᱨᱮ ᱵᱮᱥ ᱢᱟᱪᱷᱟ ᱦᱩᱭᱱᱟ ᱛᱚᱵᱮ ᱵᱷᱟᱞᱮ ᱜᱮ, ᱟᱨ ᱡᱩᱫᱤ ᱵᱟᱝ ᱦᱩᱭ ᱠᱟᱱᱟ ᱛᱚᱵᱮ ᱛᱚ ᱤᱧᱟᱹᱜ ᱠᱟᱛᱷᱟ ᱟᱸᱡᱚᱢ ᱦᱟᱯᱮ ᱠᱟᱯᱮ, ᱟᱨ ᱤᱧᱟᱹᱜ ᱠᱟᱛᱷᱟ ᱨᱮ ᱡᱩᱫᱤ ᱟᱯᱮ ᱡᱩᱫᱤ ᱴᱷᱤᱠ ᱯᱮ ᱵᱩᱡᱷᱟᱹᱣ ᱠᱮᱭᱟ ᱛᱚᱵᱮ ᱚᱱᱠᱟ ᱠᱟᱹᱢᱤ ᱯᱮ, ᱨᱮᱡᱟᱞᱴ ᱟᱞᱚ ᱯᱮ ᱧᱮᱞᱟ᱾ ᱟᱯᱮ ᱫᱚ ᱠᱟᱨᱢ, ᱟᱯᱮᱭᱟᱜ ᱠᱟᱨᱭᱚ, ᱟᱯᱮᱭᱟᱜ ᱣᱟᱨᱠᱤᱝ ᱨᱮ ᱠᱚᱱᱴᱤᱱᱤᱭᱩ ᱫᱚᱦᱚᱭ ᱯᱮ, ᱴᱷᱤᱠ ᱜᱮᱭᱟ᱾ ᱟᱨ ᱟᱹᱰᱤ ᱜᱷᱟᱹᱲᱤᱡ ᱦᱩᱭᱱᱟ, ᱵᱟᱪᱟᱞ ᱛᱮᱦᱚᱸ ᱤᱧᱟᱹᱜ ᱵᱟᱝ ᱠᱚᱢᱚᱜ ᱠᱟᱱᱟ᱾ ᱟᱨ ᱯᱮ ᱵᱟᱲᱟᱭ ᱜᱮᱭᱟ ᱤᱧ ᱡᱚᱠᱷᱚᱱ ᱟᱹᱰᱤ ᱫᱤᱱ ᱯᱚᱨᱮ ᱯᱚᱨᱮ ᱵᱷᱤᱰᱤᱭᱳᱧ ᱵᱮᱱᱟᱣ ᱠᱷᱟᱱ ᱤᱧᱟᱹᱜ ᱵᱟᱪᱟᱞ ᱫᱚ ᱠᱚᱱᱴᱤᱱᱤᱭᱩ, ᱠᱚᱱᱴᱤᱱᱤᱭᱩ ᱟᱹᱰᱤ ᱥᱟᱺᱜᱤᱧ ᱤᱧᱟᱹᱜ ᱫᱚ, ᱤᱧᱟᱹᱜ ᱵᱟᱪᱟᱞ ᱪᱟᱞᱟᱜᱼᱟ᱾ ᱪᱮᱫ ᱤᱧ ᱢᱮᱱᱟ, ᱤᱧᱟᱹᱜ ᱵᱟᱪᱟᱞ ᱵᱟᱝ ᱪᱟᱵᱟᱜᱼᱟ, ᱪᱮᱫ ᱤᱧ ᱢᱮᱱᱟ᱾ ᱛᱚ ᱳᱠᱮ, ᱴᱷᱤᱠ ᱜᱮᱭᱟ, ᱡᱟᱦᱟᱸ ᱜᱮ ᱦᱩᱭᱮᱱ, ᱤᱧᱟᱹᱜ ᱵᱟᱪᱟᱞ ᱢᱟ ᱵᱟᱝ ᱪᱟᱵᱟᱜ, ᱟᱨ ᱡᱟᱜᱮ ᱡᱟᱦᱟᱸ ᱠᱟᱱᱟ ᱚᱱᱟ ᱫᱚ ᱵᱟᱝ ᱪᱟᱵᱟᱜᱼᱟ᱾ ᱛᱚ ᱴᱷᱤᱠ, ᱛᱚ ᱪᱮᱫ ᱤᱧ ᱪᱤᱠᱟᱹᱭᱟ ᱱᱤᱛᱚᱜ? ᱟᱯᱮᱧ ᱢᱮᱛᱟᱫ ᱯᱮ ᱛᱟᱦᱮᱱᱟ ᱥᱤᱝᱜᱤᱝ ᱯᱨᱮᱠᱴᱤᱥ ᱵᱷᱤᱰᱤᱭᱳ, ᱛᱚ ᱠᱩᱪ ᱤᱧ ᱥᱤᱝᱜᱤᱝ ᱯᱨᱮᱠᱴᱤᱥ ᱵᱷᱤᱰᱤᱭᱳ ᱥᱤᱝᱜᱤᱝ ᱮᱫ ᱠᱟᱱᱟ, ᱟᱨ ᱟᱯᱮ ᱟᱸᱡᱚᱢ ᱯᱮ, ᱴᱷᱤᱠ ᱯᱮ ᱵᱩᱡᱷᱟᱹᱣᱟ ᱵᱟᱯᱮ ᱵᱩᱡᱷᱟᱹᱣᱟ, ᱦᱮᱸ ᱥᱮ ᱵᱟᱝ? ᱛᱚ ᱟᱯᱮ ᱛᱷᱤᱨ ᱠᱚᱜ ᱯᱮ, ᱦᱮᱸ, ᱡᱟᱦᱟᱱᱟᱜ ᱟᱞᱚᱯᱮ ᱨᱚᱲᱟ᱾ ᱛᱚ ᱴᱷᱤᱠ ᱜᱮᱭᱟ, ᱤᱧᱟᱹᱜ ᱥᱤᱝᱜᱤᱝ ᱯᱨᱮᱠᱴᱤᱥ ᱵᱷᱤᱰᱤᱭᱳ ᱟᱸᱡᱚᱢ ᱛᱟᱵᱚᱱ ᱯᱮ᱾ ᱟᱨ ᱱᱩᱠᱩ ᱯᱮ ᱧᱮᱞ ᱠᱚᱣᱟ, ᱱᱩᱠᱩ ᱟᱹᱰᱤ ᱥᱮᱫᱟᱭ ᱨᱮᱱ ᱤᱧ ᱨᱮᱱ ᱠᱨᱤᱭᱮᱴᱟᱨ ᱠᱟᱱᱟ ᱠᱚ, ᱦᱤᱨᱳ ᱠᱟᱱᱟ ᱠᱚ, ᱡᱟᱦᱟᱸᱭ ᱫᱚ ᱟᱯᱮ ᱯᱮ ᱵᱟᱲᱟᱭ ᱠᱟᱜ ᱜᱮᱭᱟ, ᱟᱹᱰᱤ ᱥᱮᱫᱟᱭ ᱨᱮᱱᱟᱜ ᱜᱟᱱᱟ ᱨᱮ, ᱥᱮᱫᱟᱭ ᱨᱮᱱᱟᱜ ᱢᱤᱫᱴᱮᱱ ᱠᱚᱢᱮᱰᱤ ᱵᱷᱤᱰᱤᱭᱳ ᱛᱟᱦᱮᱸ ᱞᱮᱱᱟ᱾ ᱪᱮᱫ ᱛᱟᱦᱮᱸ ᱞᱮᱱᱟ? ᱠᱷᱚᱴᱚ ᱠᱷᱚᱴᱚ᱾ ᱱᱩᱠᱩ ᱯᱮ ᱧᱮᱞ ᱠᱚᱣᱟ, ᱱᱩᱭᱮ ᱛᱟᱦᱮᱸ ᱞᱮᱱᱟ, ᱱᱩᱭᱮ ᱛᱟᱦᱮᱸ ᱞᱮᱱᱟ, ᱟᱨ ᱟᱯᱮ ᱯᱮ ᱛᱟᱦᱮᱸ ᱞᱮᱱᱟ? ᱵᱟᱯᱮ ᱛᱟᱦᱮᱸ ᱞᱮᱱᱟ᱾ ᱧᱮᱞᱮᱫ ᱛᱟᱦᱮᱱᱟ ᱠᱚ᱾ ᱱᱩᱠᱩ ᱫᱚ ᱚᱱᱟ ᱵᱷᱤᱰᱤᱭᱳ ᱠᱚ ᱧᱮᱞᱮᱫ ᱠᱟᱱ ᱛᱟᱦᱮᱱᱟ, ᱚᱱᱟ ᱠᱷᱚᱴᱚ ᱠᱷᱚᱴᱚ᱾ ᱛᱚ ᱦᱩᱭ ᱫᱟᱲᱮᱭᱟᱜᱼᱟ ᱡᱩᱫᱤ ᱠᱷᱚᱴᱚ ᱠᱷᱚᱴᱚ ᱵᱟᱯᱮ ᱧᱮᱞ ᱠᱟᱜ ᱠᱷᱟᱡ ᱚᱱᱟ ᱧᱮᱞ ᱯᱮ, ᱟᱹᱰᱤ ᱢᱟᱨᱮ ᱵᱷᱤᱰᱤᱭᱳ ᱠᱟᱱᱟ ᱟᱨ ᱛᱮᱦᱮᱧ ᱦᱚᱸ ᱟᱹᱰᱤ ᱴᱷᱤᱠ ᱧᱮᱞᱚᱜ ᱠᱟᱱᱟ᱾ ᱛᱚ ᱟᱯᱮ ᱪᱮᱫ ᱯᱮ ᱪᱤᱠᱟᱹᱭᱟ? ᱥᱮᱨᱮᱧ ᱜᱚᱲᱚᱣᱟᱹᱧ ᱯᱮ ᱛᱷᱚᱲᱟ, ᱱᱩᱠᱩ ᱵᱚᱱ ᱟᱸᱡᱚᱢ ᱠᱚᱣᱟ, ᱴᱷᱤᱠ ᱜᱮᱭᱟ? ᱡᱩᱛ ᱪᱚ ᱫᱟᱲᱮᱭᱟᱜᱼᱟ ᱛᱚ᱾ ᱵᱟᱯᱮ? ᱟᱪᱪᱷᱟ, ᱢᱟ ᱞᱟᱹᱭ ᱯᱮ ᱠᱟᱱᱟ, ᱦᱮᱸ᱾ ᱞᱟᱹᱭ ᱯᱮ ᱠᱟᱹᱱᱟᱹᱧ, ᱵᱟᱯᱮ ᱡᱩᱛ ᱫᱟᱲᱮᱭᱟᱜᱼᱟ? ᱵᱟᱞᱮ ᱡᱩᱛ ᱫᱟᱲᱮᱭᱟᱜᱼᱟ᱾ ᱟᱪᱪᱷᱟ, ᱢᱟ ᱥᱮ, ᱡᱩᱛᱩᱜ ᱜᱮᱭᱟ, ᱦᱮᱸ ᱥᱮ? ᱛᱚ ᱛᱷᱚᱲᱟ ᱢᱚᱡᱽ ᱧᱚᱜ ᱟᱹᱭᱠᱟᱹᱜᱼᱟ, ᱦᱮᱸ? ᱪᱚᱞᱚ, ᱦᱟᱯᱮ ᱯᱮᱦᱞᱮ ᱤᱧᱤᱧ ᱥᱮᱨᱮᱧ ᱠᱟᱛᱮᱧ ᱞᱟᱹᱭ ᱯᱮ ᱠᱟᱱᱟ, ᱩᱥᱠᱮ ᱵᱟᱫ ᱟᱯᱮ, ᱦᱮᱸ? ᱚᱞ ᱠᱮᱜᱼᱟᱹᱧ, ᱯᱟᱲᱦᱟᱣ ᱠᱮᱜᱼᱟᱹᱧ, ᱤᱧ ᱫᱚ ᱢᱟᱥᱮᱧ ᱯᱷᱮᱞ ᱮᱱᱟ, ᱪᱮᱫ ᱤᱧ ᱪᱤᱠᱟᱹᱭ ᱢᱟᱥᱮ, ᱪᱮᱫ ᱤᱧ ᱪᱤᱠᱟᱹᱭ ᱢᱟᱥᱮ, ᱤᱧ ᱫᱚ ᱟᱹᱰᱤ, ᱴᱷᱤᱠ ᱜᱮᱭᱟ? ᱵᱟᱝ ᱵᱟᱛᱨᱟᱣ ᱞᱮᱱᱟ? ᱟᱪᱪᱷᱟ, ᱟᱪᱪᱷᱟ, ᱱᱚᱝᱠᱟ ᱥᱮᱨᱮᱧ ᱢᱮᱱᱟᱜᱼᱟ, ᱵᱚᱞᱮ, ᱚᱞ ᱠᱮᱜᱼᱟᱹᱧ, ᱯᱟᱲᱦᱟᱣ ᱠᱮᱜᱼᱟᱹᱧ, ᱯᱷᱮᱞ ᱮᱱᱟᱹᱧ ᱤᱧ ᱫᱚ, ᱪᱮᱫ ᱤᱧ ᱪᱤᱠᱟᱹᱭ ᱢᱟ, ᱪᱮᱫ ᱤᱧ ᱪᱤᱠᱟᱹᱭ ᱢᱟᱥᱮ ᱤᱧ ᱫᱚ ᱵᱷᱟᱞᱟ᱾ ᱳ, ᱢᱟᱡᱟ ᱵᱟᱝ ᱟᱹᱭᱠᱟᱹᱜ ᱠᱟᱱᱟ᱾ ᱟᱪᱪᱷᱟ, ᱱᱚᱣᱟ ᱫᱚᱧ ᱠᱟᱴᱟ ᱦᱟᱸᱜ, ᱦᱮᱸ? ᱟᱪᱪᱷᱟ, ᱥᱮᱨᱮᱧ, ᱥᱮᱨᱮᱧ, ᱥᱮᱨᱮᱧ᱾ ᱟᱯᱮ ᱯᱮ ᱥᱮᱨᱮᱧ ᱜᱚᱲᱚ ᱟᱹᱧ ᱠᱷᱟᱱ ᱢᱟᱡᱟᱧ ᱟᱹᱭᱠᱟᱹᱣᱟ᱾ ᱵᱟᱞᱮ ᱡᱩᱛ ᱫᱟᱲᱮᱭᱟᱜᱼᱟ᱾ ᱵᱟᱯᱮ ᱡᱩᱛ? ᱱᱩᱭ ᱵᱟᱭ ᱧᱮᱞᱚᱜ ᱠᱟᱱᱟ, ᱱᱩᱭ ᱵᱟᱭ ᱧᱮᱞᱚᱜ ᱠᱟᱱᱟ᱾ ᱟᱯᱮ ᱫᱚ, ᱛᱚᱵᱮ ᱰᱟᱝᱨᱟ ᱜᱩᱯᱤ ᱢᱮ᱾ ᱟᱯᱮ ᱫᱚ ᱢᱮᱱ ᱯᱮ, ᱦᱮᱸ? ᱰᱟᱝᱨᱟ ᱜᱩᱯᱤ ᱢᱮ ᱛᱚᱵᱮ᱾ ᱦᱮᱸ᱾ ᱢᱟᱱᱮ ᱪᱮᱫ ᱤᱧ ᱢᱮᱱᱟ, ᱤᱧ ᱦᱚᱸ ᱢᱟᱱᱮ ᱥᱮᱨᱮᱧ ᱨᱮ ᱟᱹᱰᱤ ᱫᱤᱱ ᱠᱷᱚᱱ ᱥᱤᱝᱜᱤᱝ ᱯᱨᱮᱠᱴᱤᱥ ᱵᱷᱤᱰᱤᱭᱳ ᱪᱟᱵᱟᱣ ᱠᱟᱱᱟ ᱛᱚ, ᱟᱫᱚ ᱱᱩᱠᱩ ᱦᱚᱸᱧ ᱴᱨᱮᱱᱤᱝ ᱮᱫ ᱠᱚᱣᱟ᱾ ᱟᱨ ᱛᱮᱦᱮᱧ ᱫᱚ ᱯᱷᱟᱥᱴ ᱴᱨᱮᱱᱤᱝ ᱠᱟᱱ ᱛᱟᱠᱚᱣᱟ, ᱵᱩᱡᱽ ᱠᱟᱯᱮ, ᱱᱩᱠᱩ ᱠᱚᱣᱟᱜ᱾ ᱴᱷᱤᱠ ᱜᱮᱭᱟ, ᱟᱨ ᱱᱩᱭᱟᱜ ᱯᱷᱮᱥ ᱵᱟᱝ ᱧᱮᱞᱚᱜ ᱠᱟᱱᱟ ᱱᱚᱛᱮ᱾ ᱴᱷᱤᱠ ᱜᱮᱭᱟ᱾ ᱦᱮᱸ, ᱴᱷᱤᱠ ᱜᱮᱭᱟ᱾ ᱟᱫᱚ ᱯᱷᱮᱥ, ᱦᱮᱸ᱾ ᱦᱮᱸ᱾ ᱪᱮᱫ ᱞᱮᱠᱟ ᱵᱚᱱ ᱥᱮᱨᱮᱧᱟ? ᱥᱩᱨ ᱥᱩᱨ ᱛᱮ᱾ ᱪᱚᱞᱚ᱾ ᱴᱷᱤᱠ ᱜᱮᱭᱟ᱾ ᱛᱤ ᱦᱚᱸ ᱞᱟᱸᱜᱟᱭᱮᱱ ᱛᱤᱧᱟᱹ᱾ ᱦᱮᱸ, ᱱᱚᱛᱮ ᱴᱷᱤᱠ ᱜᱮᱭᱟ᱾ ᱱᱚᱛᱮ, ᱱᱚᱛᱮ, ᱱᱚᱛᱮ᱾ ᱴᱷᱤᱠ ᱜᱮᱭᱟ᱾ ᱞᱟᱦᱟ ᱥᱮᱫ ᱛᱟᱦᱮᱱ ᱢᱮ, ᱠᱟᱹᱴᱤᱡ ᱜᱤᱫᱽᱨᱟᱹ᱾ ᱪᱟᱞᱟᱜ, ᱦᱮᱸ? ᱪᱟᱞᱟᱜ, ᱛᱚᱵᱮ᱾ ᱦᱚᱨ ᱦᱚᱨ ᱛᱤᱧ ᱪᱟᱞᱟᱜ ᱠᱟᱱ ᱛᱟᱞᱟ ᱦᱚᱨᱮ ᱢᱟ, ᱛᱟᱞᱟ ᱦᱚᱨ ᱨᱮ ᱢᱟ ᱵᱩᱲᱦᱤ ᱜᱟᱹᱲᱤ᱾ ᱦᱚᱨ ᱦᱚᱨ ᱛᱤᱧ ᱪᱟᱞᱟᱜ ᱠᱟᱱ᱾ ᱪᱟᱞᱟᱜ, ᱦᱮᱸ? ᱛᱟᱦᱞᱮ ᱤᱱᱟᱹᱜᱮ ᱥᱮᱨᱮᱧ ᱞᱟᱦᱟ ᱞᱮᱯᱮ ᱥᱮ᱾ ᱪᱟᱞᱟᱜ ᱦᱤᱡᱩᱜ ᱯᱮ᱾ ᱦᱚᱨ ᱦᱚᱨ ᱛᱤᱧ ᱪᱟᱞᱟᱜ ᱠᱟᱱ ᱛᱟᱞᱟ ᱦᱚᱨ ᱨᱮ ᱢᱟ, ᱛᱟᱞᱟ ᱦᱚᱨ ᱨᱮ ᱢᱟ ᱵᱩᱲᱦᱤ ᱜᱟᱹᱲᱤ᱾ ᱛᱟᱭᱚᱢ ᱥᱮ ᱠᱷᱚᱱᱮ ᱜᱟᱹᱣᱤ ᱟᱹᱫᱤᱧ, ᱟᱪᱠᱟ ᱜᱮ ᱤᱧᱤᱧ ᱵᱚᱛᱚᱨᱮᱱ᱾ ᱦᱟᱭ ᱨᱮ ᱵᱩᱲᱦᱤ ᱜᱟᱹᱲᱤ, ᱦᱟᱭ ᱨᱮ ᱵᱩᱲᱦᱤ ᱜᱟᱹᱲᱤ, ᱰᱟᱺᱜᱩᱣᱟᱹ ᱠᱩᱲᱤ᱾ ᱦᱤᱡᱩᱜ ᱯᱮ, ᱦᱤᱡᱩᱜ ᱯᱮ᱾ ᱵᱟᱝ ᱦᱩᱭᱩᱜᱼᱟ᱾ ᱵᱟᱝ ᱦᱩᱭᱩᱜᱼᱟ ᱵᱟᱝ? ᱵᱟᱯᱮ ᱫᱟᱹᱲ ᱫᱟᱲᱮᱭᱟᱜᱼᱟ? ᱟᱪᱪᱷᱟ, ᱴᱷᱤᱠ ᱜᱮᱭᱟ᱾ ᱴᱟᱨᱱᱤᱝ ᱦᱩᱭᱩᱜᱼᱟ᱾ ᱛᱚ, ᱴᱟᱨᱱᱤᱝ ᱦᱩᱭᱩᱜ ᱯᱮ᱾ ᱛᱚ, ᱴᱷᱤᱠ ᱜᱮᱭᱟ᱾ ᱟᱸᱡᱚᱢ ᱠᱮᱜᱼᱟ ᱯᱮ ᱟᱨ ᱠᱚ ᱥᱮᱨᱮᱧ ᱠᱮᱜᱼᱟ᱾ ᱱᱩᱠᱩ ᱦᱚᱸ ᱛᱷᱚᱲᱟ ᱵᱚᱦᱩᱛ ᱠᱚ ᱴᱨᱮᱱᱤᱝ ᱠᱮᱜᱼᱟ᱾ ᱟᱨ ᱴᱷᱤᱠ ᱜᱮᱭᱟ, ᱟᱨ ᱱᱮᱠᱥᱴ ᱵᱷᱤᱰᱤᱭᱳ ᱨᱮ ᱛᱟᱺᱜᱤ ᱛᱟᱦᱮᱱ ᱯᱮ᱾ ᱟᱨ ᱪᱮᱫ ᱦᱩᱭᱩᱜᱼᱟ ᱪᱮᱫ ᱵᱟᱝ, ᱚᱱᱟ ᱫᱚ ᱟᱵᱚ ᱱᱮᱠᱥᱴ ᱵᱷᱤᱰᱤᱭᱳ ᱨᱮ ᱟᱨ ᱵᱚᱱ ᱧᱮᱞᱟ᱾ ᱟᱨ ᱱᱟᱯᱟᱭ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱨᱮᱱᱟᱜ ᱤᱧ ᱟᱹᱜᱩ ᱨᱮᱱᱟᱜ ᱤᱧ ᱪᱮᱥᱴᱟᱭ ᱛᱟᱵᱚᱱᱟ᱾ ᱴᱷᱤᱠ ᱜᱮᱭᱟ, ᱛᱮᱦᱮᱧ ᱫᱚ ᱱᱤᱝᱠᱟ ᱜᱮ᱾ ᱟᱨ ᱵᱟᱭ ᱵᱟᱭ ᱡᱚᱛᱚ ᱦᱚᱲ ᱜᱮ᱾ Thank you everyone. ᱥᱳ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ ᱟᱨ ᱥᱮ ᱧᱮᱞ ᱢᱩᱪᱟᱹᱫ ᱠᱷᱟᱹᱛᱤᱨ᱾ ᱛᱚ ᱴᱷᱤᱠ ᱜᱮᱭᱟ, ᱟᱪᱪᱷᱟ, ᱡᱚᱦᱟᱨ᱾